ᱪᱟᱞᱟᱣᱮᱱ ᱫᱤᱱ ᱠᱚᱨᱮ ᱥᱟᱱᱛᱟᱞᱤ ᱞᱤᱯᱤ ᱱᱤᱭᱮᱛᱮ ᱟᱭᱢᱟ ᱨᱚᱠᱚᱢᱟᱜ ᱠᱟᱛᱷᱟᱧ ᱟᱸᱡᱚᱢ ᱟᱠᱟᱫᱟ᱾ ᱟᱭᱢᱟ ᱦᱚᱲ ᱫᱚ ᱚᱞᱪᱤᱠᱤ ᱵᱚᱱ ᱠᱩᱥᱤᱭᱟᱜ ᱠᱟᱱᱟ ᱟᱨ ᱠᱚᱭᱮᱠ ᱦᱚᱲ ᱫᱚ ᱨᱳᱢᱟᱱ ᱨᱮᱭᱟᱜ ᱥᱟᱯᱳᱨᱴ ᱨᱮ ᱢᱮᱱᱟᱜ ᱵᱚᱱᱟ᱾ ᱟᱨ ᱱᱚᱣᱟ ᱱᱤᱭᱮᱛᱮ ᱟᱵᱚ ᱛᱟᱞᱟᱨᱮ ᱟᱭᱢᱟ ᱨᱚᱠᱚᱢᱟᱜ ᱵᱷᱤᱱᱟᱹ ᱵᱷᱤᱱᱤ ᱢᱮᱱᱟᱜᱼᱟ ᱡᱮ ᱥᱟᱱᱛᱟᱞᱤ ᱯᱟᱹᱨᱥᱤ ᱚᱞ ᱞᱟᱹᱜᱤᱫ ᱫᱚ ᱚᱠᱟᱴᱟᱜ ᱞᱤᱯᱤ ᱵᱚᱱ ᱵᱮᱵᱚᱦᱟᱨᱟ᱾ ᱛᱮᱦᱮᱧᱟᱜ ᱵᱷᱤᱰᱤᱭᱳ ᱫᱚ ᱱᱚᱣᱟ ᱱᱤᱭᱮ ᱛᱮᱜᱮ ᱵᱮᱱᱟᱣ ᱥᱟᱱᱟ ᱠᱤᱫᱤᱧᱟ᱾ ᱤᱧ ᱥᱩᱥᱤᱞ ᱢᱟᱨᱟᱱᱰᱤ ᱥᱮᱡ ᱠᱷᱚᱡ ᱟᱯᱮ ᱡᱚᱛᱚ ᱠᱚ ᱢᱟᱱᱚᱛ ᱡᱚᱦᱟᱨ᱾ ᱛᱚᱵᱮ ᱞᱤᱯᱤ ᱵᱟᱵᱚᱛ ᱨᱚᱲ ᱞᱟᱦᱟᱨᱮ ᱱᱚᱣᱟ ᱠᱟᱛᱷᱟ ᱥᱟᱯᱷᱟᱭᱤᱧ ᱢᱮᱱ ᱮᱫᱟ ᱡᱮ ᱵᱷᱟᱥᱟ ᱟᱨ ᱞᱤᱯᱤ ᱫᱚ ᱡᱩᱫᱟᱹ ᱡᱩᱫᱟᱹ ᱡᱤᱱᱤᱥ ᱠᱟᱱᱟ᱾ ᱵᱷᱟᱥᱟ ᱫᱚ ᱞᱤᱯᱤ ᱵᱮᱜᱚᱨ ᱛᱮᱦᱚᱸ ᱟᱵᱚᱨᱮᱱ ᱟᱹᱜᱤᱞ ᱦᱟᱯᱲᱟᱢ ᱠᱚ ᱟᱹᱰᱤ ᱫᱤᱱ ᱠᱷᱚᱱ ᱠᱚ ᱡᱚᱜᱟᱣ ᱡᱚᱛᱚᱱ ᱟᱹᱜᱩ ᱟᱠᱟᱫᱟ᱾ ᱟᱫᱚ ᱱᱤᱭᱟᱹ ᱚᱞᱚᱜ ᱯᱟᱲᱦᱟᱜ ᱡᱩᱜᱽ ᱨᱮ ᱤᱱᱟᱹ ᱵᱷᱟᱥᱟ ᱜᱮ ᱡᱩᱫᱤ ᱟᱵᱚ ᱯᱩᱛᱷᱤ ᱨᱩᱯ ᱨᱮ ᱥᱮ ᱚᱞ ᱨᱩᱯ ᱨᱮᱵᱚᱱ ᱩᱪᱟᱹᱲ ᱵᱚᱱ ᱢᱮᱱ ᱮᱫᱟ, ᱛᱚᱵᱮ ᱫᱚ ᱞᱤᱯᱤ ᱨᱮᱱᱟᱝ ᱡᱟᱹᱨᱩᱲ ᱯᱟᱲᱟᱣ ᱟᱵᱚᱱ ᱠᱟᱱᱟ᱾ ᱮᱛᱚᱦᱚᱵ ᱠᱷᱚᱱ ᱟᱵᱚ ᱟᱯᱱᱟᱨᱟᱜ ᱥᱟᱱᱛᱟᱞᱤ ᱞᱤᱯᱤ ᱵᱟᱝ ᱛᱟᱦᱮᱸ ᱠᱟᱱ ᱠᱟᱨᱚᱱ ᱛᱮ ᱟᱹᱰᱤ ᱫᱤᱱ ᱠᱷᱚᱱ ᱟᱵᱚ ᱫᱚ ᱫᱮᱣᱱᱟᱜᱽᱨᱤ, ᱨᱳᱢᱟᱱ, ᱵᱟᱝᱞᱟ ᱥᱮ ᱳᱲᱤᱭᱟ ᱞᱤᱯᱤ ᱠᱚ ᱵᱮᱣᱦᱟᱨ ᱠᱟᱛᱮ ᱵᱚᱱ ᱦᱮᱡ ᱟᱠᱟᱱᱟ ᱥᱮ ᱵᱮᱣᱦᱟᱨ ᱟᱹᱜᱩ ᱟᱠᱟᱫᱟ ᱵᱚᱱ᱾ ᱟᱨ ᱥᱟᱹᱨᱤ ᱠᱟᱛᱷᱟ ᱫᱚ ᱱᱚᱣᱟ ᱠᱟᱱᱟ ᱡᱮ ᱫᱮᱣᱱᱟᱜᱽᱨᱤ, ᱵᱟᱝᱞᱟ ᱟᱨ ᱳᱲᱤᱭᱟ ᱞᱤᱯᱤ ᱛᱮ ᱥᱟᱱᱛᱟᱞᱤ ᱫᱚ ᱟᱹᱰᱤ ᱛᱮᱫ ᱟᱹᱰᱤ ᱯᱩᱥᱴᱟᱹᱣ ᱛᱮᱫᱚ ᱵᱟᱝ ᱚᱞ ᱫᱟᱲᱮᱭᱟᱜᱼᱟ᱾ ᱢᱮᱱᱠᱷᱟᱱ ᱚᱱᱟ ᱡᱟᱭᱜᱟ ᱨᱮᱜᱮ ᱨᱳᱢᱟᱱ ᱞᱤᱯᱤ ᱛᱮᱫᱚ ᱥᱟᱱᱛᱟᱞᱤ ᱵᱮᱥ ᱯᱩᱥᱴᱟᱹᱣ ᱛᱮᱜᱮ ᱵᱚᱱ ᱚᱞ ᱫᱟᱲᱮᱭᱟᱜᱼᱟ᱾ ᱫᱮᱣᱱᱟᱜᱽᱨᱤ, ᱵᱟᱝᱞᱟ ᱟᱨ ᱳᱲᱤᱭᱟ ᱞᱤᱯᱤ ᱫᱚ ᱡᱟᱭᱜᱟ ᱵᱤᱥᱮᱥ ᱨᱮ ᱵᱮᱵᱚᱦᱟᱨ ᱟᱠᱟᱱᱟ᱾ ᱡᱮᱞᱮᱠᱟ ᱵᱚᱱ ᱢᱮᱱ ᱠᱮᱭᱟ ᱵᱤᱦᱟᱨ, ᱡᱷᱟᱲᱠᱷᱚᱸᱰ ᱟᱨ ᱱᱮᱯᱟᱞ ᱨᱮᱫᱚ ᱫᱮᱣᱱᱟᱜᱽᱨᱤ, ᱵᱟᱝᱜᱟᱞ ᱟᱨ ᱵᱟᱝᱞᱟ ᱫᱤᱥᱚᱢ ᱨᱮᱫᱚ ᱵᱟᱝᱞᱟ ᱟᱨ ᱩᱲᱤᱥᱥᱟ ᱨᱮᱫᱚ ᱳᱲᱤᱭᱟ᱾ ᱢᱮᱱᱠᱷᱟᱱ ᱨᱳᱢᱟᱱ ᱫᱚ ᱡᱚᱛᱚ ᱡᱟᱭᱜᱟ ᱨᱮ ᱵᱮᱵᱚᱦᱟᱨ ᱫᱟᱲᱮᱭᱟᱜ ᱤᱭᱟᱹᱛᱮ ᱱᱚᱣᱟ ᱨᱮᱱᱟᱜ ᱮᱠᱥᱮᱯᱴᱮᱱᱥ ᱫᱚ ᱛᱷᱚᱲᱟ ᱵᱟᱹᱲᱛᱤ ᱜᱮ ᱛᱟᱦᱮᱸ ᱟᱹᱜᱩ ᱟᱠᱟᱱᱟ᱾ ᱟᱫᱚ ᱱᱤᱛ ᱠᱟᱛᱮ ᱚᱞ ᱪᱤᱠᱤ ᱟᱵᱚᱣᱟᱜ ᱞᱤᱯᱤ ᱢᱮᱱᱛᱮ ᱵᱮᱱᱟᱣ ᱟᱠᱟᱱ ᱛᱮ ᱟᱵᱚ ᱛᱟᱞᱟᱨᱮ ᱱᱚᱣᱟ ᱥᱟᱣᱟᱞ ᱨᱟᱠᱟᱵ ᱠᱟᱱᱟ ᱡᱮ ᱡᱩᱫᱤ ᱨᱳᱢᱟᱱ ᱞᱤᱯᱤ ᱛᱮ ᱥᱟᱱᱛᱟᱞᱤ ᱵᱚᱱ ᱚᱞ ᱫᱟᱲᱮᱭᱟᱜ ᱠᱷᱟᱱ, ᱪᱮᱫᱟᱜ ᱱᱚᱣᱟ ᱱᱟᱣᱟ ᱞᱤᱯᱤ ᱫᱚ ᱪᱮᱫ ᱞᱟᱹᱜᱤᱫ ᱵᱚᱱ ᱦᱟᱨᱚᱱᱚᱜᱼᱟ? ᱤᱝᱞᱤᱥ ᱛᱮ ᱢᱤᱫᱴᱮᱡ ᱠᱟᱛᱷᱟ ᱠᱚ ᱢᱮᱱ ᱟᱠᱟᱫᱟ, "Do we really have to reinvent the wheel?" ᱥᱮ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱡᱩᱫᱤ ᱟᱵᱚ ᱴᱷᱮᱡ ᱫᱟᱨᱮ ᱢᱟᱜᱽ ᱞᱟᱹᱜᱤᱫ ᱴᱮᱸᱜᱚᱡ ᱢᱮᱱᱟᱜ ᱜᱮ ᱠᱷᱟᱱ, ᱛᱚᱵᱮ ᱱᱟᱣᱟ ᱛᱮ ᱴᱮᱸᱜᱚᱡ ᱫᱚ ᱪᱮᱫᱟᱜ ᱵᱚᱱ ᱵᱮᱱᱟᱣᱟ? ᱞᱤᱯᱤ ᱵᱟᱵᱚᱫ ᱛᱮ ᱟᱭᱢᱟ ᱛᱟᱨᱠᱟ ᱛᱚᱨᱠᱚ ᱱᱤᱭᱟᱹ ᱠᱚ ᱫᱤᱱᱤᱧ ᱧᱮᱞ ᱠᱮᱫ ᱠᱟᱨᱚᱱ ᱛᱮ ᱱᱚᱣᱟᱧ ᱦᱩᱫᱤᱥ ᱠᱮᱫᱟ ᱡᱮ ᱱᱚᱣᱟ ᱵᱟᱵᱚᱫ ᱤᱧᱟᱹᱜ ᱪᱮᱫ ᱢᱚᱛ ᱠᱟᱱᱟ, ᱚᱱᱟ ᱡᱮᱢᱚᱱᱤᱧ ᱞᱟᱹᱭ ᱡᱟᱹᱦᱤᱨ᱾ ᱟᱫᱚ ᱱᱚᱣᱟ ᱫᱚ ᱵᱟᱹᱧ ᱢᱮᱱ ᱮᱫᱟ ᱡᱮ ᱤᱧ ᱚᱠᱟᱧ ᱢᱮᱱᱮᱫ ᱚᱱᱟ ᱜᱮ ᱡᱩᱛᱟ ᱢᱮᱱᱛᱮ᱾ ᱛᱚᱵᱮ ᱫᱮᱞᱟ ᱵᱚᱱ ᱧᱮᱞᱟ ᱡᱮ ᱱᱚᱣᱟ ᱠᱤᱱ ᱵᱟᱱᱟᱨ ᱞᱤᱯᱤ ᱨᱮ ᱪᱮᱫ ᱯᱷᱟᱭᱫᱟ ᱢᱮᱱᱟᱜᱼᱟ ᱟᱨ ᱪᱮᱫ ᱱᱩᱠᱥᱟᱱ ᱢᱮᱱᱟᱜᱼᱟ᱾ ᱡᱚᱛᱚ ᱠᱷᱚᱱ ᱯᱟᱹᱦᱤᱞ ᱡᱤᱱᱤᱥ, ᱡᱩᱫᱤ ᱚᱞ ᱪᱤᱠᱤ ᱵᱚᱱ ᱧᱮᱞ ᱞᱮᱠᱷᱟᱱ, ᱚᱱᱟᱨᱮ ᱵᱟᱨᱭᱟ ᱯᱷᱟᱭᱫᱟᱧ ᱧᱮᱞ ᱧᱟᱢ ᱮᱫᱟ᱾ ᱡᱚᱛᱚ ᱠᱷᱚᱱ ᱯᱟᱹᱦᱤᱞ ᱡᱤᱱᱤᱥ ᱫᱚ, ᱱᱚᱣᱟ ᱫᱚ ᱟᱵᱚᱣᱟᱜ ᱠᱟᱱᱟ ᱢᱮᱱᱛᱮ ᱟᱵᱚᱣᱟᱜ ᱠᱚᱲᱟᱢ ᱛᱷᱚᱲᱟᱭ ᱚᱥᱟᱨ ᱫᱟᱲᱮᱭᱟᱜᱼᱟ, ᱥᱮ ᱱᱚᱣᱟ ᱫᱚ ᱟᱵᱚ ᱞᱟᱹᱜᱤᱫ ᱢᱤᱫᱴᱮᱡ ᱜᱷᱟᱢᱚᱸᱰ ᱥᱮ ᱜᱚᱣᱨᱚᱵ ᱨᱮᱱᱟᱝ ᱵᱤᱥᱚᱭ ᱦᱩᱭ ᱫᱟᱲᱮᱭᱟᱜᱼᱟ ᱡᱮ ᱱᱚᱣᱟ ᱫᱚ ᱟᱞᱮᱭᱟᱜ ᱠᱟᱱᱟ ᱢᱮᱱᱛᱮ᱾ ᱫᱚᱥᱟᱨᱟᱜ ᱡᱤᱱᱤᱥ, ᱚᱞ ᱪᱤᱠᱤ ᱯᱟᱲᱦᱟᱣ ᱞᱟᱹᱜᱤᱫ ᱡᱩᱫᱤ ᱥᱠᱩᱞ ᱥᱮ ᱠᱚᱞᱮᱡᱽ ᱠᱚᱨᱮ ᱢᱟᱦᱟᱥᱚᱭ ᱠᱚᱠᱚ ᱵᱚᱦᱟᱞ ᱠᱚ ᱠᱷᱟᱱ, ᱛᱚᱵᱮ ᱟᱵᱚᱨᱮᱱ ᱦᱚᱲ ᱦᱚᱯᱚᱱ ᱠᱚ ᱱᱚᱣᱟ ᱡᱟᱭᱜᱟ ᱨᱮ ᱱᱩᱠᱨᱤ ᱪᱟᱹᱠᱨᱤ ᱦᱤᱡᱩᱜ ᱠᱟᱱ ᱫᱤᱱ ᱨᱮᱠᱚ ᱧᱟᱢ ᱫᱟᱲᱮᱭᱟᱜᱼᱟ᱾ ᱫᱚᱥᱟᱨᱟᱜ ᱡᱤᱱᱤᱥ, ᱡᱩᱫᱤ ᱱᱚᱣᱟ ᱨᱮ ᱱᱩᱠᱥᱟᱱ ᱡᱩᱫᱤᱧ ᱢᱮᱱ ᱠᱷᱟᱡ, ᱠᱚᱭᱮᱠᱴᱤ ᱱᱩᱠᱥᱟᱱ, ᱛᱷᱚᱲᱟ ᱱᱮᱜᱮᱴᱤᱵᱷ ᱡᱤᱱᱤᱥ ᱦᱚᱸ ᱱᱚᱣᱟ ᱨᱮᱧ ᱧᱮᱞ ᱧᱟᱢᱮᱫ ᱠᱟᱱᱟ᱾ ᱡᱚᱛᱚ ᱠᱷᱚᱱ ᱯᱟᱹᱦᱤᱞ ᱡᱤᱱᱤᱥ, ᱱᱤᱛ ᱦᱚᱸ 95% ᱥᱮ 95% ᱜᱟᱱ ᱟᱵᱚᱨᱮᱱ ᱦᱚᱲ ᱦᱚᱯᱚᱱ ᱠᱚ ᱥᱮ ᱥᱟᱱᱛᱟᱞ ᱡᱟᱹᱛ ᱠᱚ ᱞᱟᱹᱜᱤᱫ ᱚᱞ ᱪᱤᱠᱤ ᱫᱚ ᱱᱟᱣᱟ ᱜᱮᱭᱟ᱾ ᱟᱵᱚ ᱛᱤᱱ ᱫᱷᱟᱹᱵᱤᱡ ᱡᱚᱛᱚ ᱦᱚᱲ ᱠᱚ ᱚᱞ ᱪᱤᱠᱤ ᱵᱟᱵᱚᱱ ᱪᱮᱫ ᱫᱟᱲᱮᱭᱟᱠᱚ, ᱩᱱ ᱫᱷᱟᱹᱵᱤᱡ ᱱᱚᱣᱟ ᱵᱮᱵᱚᱦᱟᱨ ᱫᱚ ᱛᱷᱚᱲᱟ ᱢᱩᱥᱠᱤᱞ ᱜᱮᱭᱟ᱾ ᱟᱨ ᱚᱱᱟ ᱤᱭᱟᱹᱛᱮ ᱚᱞ ᱪᱤᱠᱤ ᱛᱮ ᱡᱟᱦᱟᱱᱟᱜ ᱜᱮ ᱞᱤᱴᱟᱨᱮᱪᱟᱨ ᱡᱩᱫᱤ ᱛᱮᱦᱮᱧ ᱵᱚᱱ ᱚᱞᱮᱫ ᱠᱷᱟᱱ, ᱚᱱᱟ ᱟᱵᱚᱨᱮᱱ ᱦᱚᱲ ᱦᱚᱯᱚᱱ ᱫᱷᱟᱹᱵᱤᱡ ᱵᱟᱝ ᱥᱮᱴᱮᱨ ᱫᱟᱲᱮᱭᱟᱜᱼᱟ᱾ ᱫᱚᱥᱟᱨᱟᱜ ᱡᱤᱱᱤᱥ, ᱡᱚᱛᱚ ᱦᱚᱲ ᱠᱚ ᱫᱷᱟᱹᱵᱤᱡ ᱚᱞ ᱪᱤᱠᱤ ᱤᱫᱤᱭ ᱞᱟᱹᱜᱤᱫ ᱟᱭᱢᱟ ᱠᱩᱨᱩᱢᱩᱴᱩ ᱟᱨ ᱯᱚᱭᱥᱟ ᱴᱟᱠᱟ ᱨᱮᱱᱟᱝ ᱡᱟᱹᱨᱩᱲ ᱢᱮᱱᱟᱜᱼᱟ᱾ ᱟᱫᱚ ᱥᱟᱣᱟᱞ ᱱᱚᱣᱟ ᱨᱟᱠᱟᱵ ᱠᱟᱱᱟ ᱡᱮ ᱚᱱᱟ ᱨᱮᱱᱟᱝ ᱵᱷᱟᱨ ᱚᱠᱚᱭᱮ ᱦᱟᱛᱟᱣᱟ? ᱪᱮᱠᱟ ᱵᱷᱟᱨᱚᱛ ᱥᱚᱨᱠᱟᱨ, ᱱᱮᱯᱟᱞ ᱥᱚᱨᱠᱟᱨ ᱥᱮ ᱵᱟᱝᱞᱟᱫᱮᱥ ᱨᱮᱱ ᱥᱚᱨᱠᱟᱨ ᱱᱚᱣᱟ ᱵᱷᱟᱨ ᱠᱚ ᱦᱟᱛᱟᱣᱟ ᱡᱮ ᱟᱵᱚᱣᱟᱜ ᱱᱚᱣᱟ ᱚᱞ ᱪᱤᱠᱤ ᱥᱠᱩᱞ ᱠᱚᱨᱮ ᱯᱟᱲᱦᱟᱣ ᱠᱟᱛᱮ ᱟᱵᱚᱨᱮᱱ ᱦᱚᱲ ᱦᱚᱯᱚᱱ ᱠᱚᱠᱚ ᱪᱮᱫ ᱫᱟᱲᱮᱭᱟᱵᱚᱱ? ᱟᱨ ᱛᱮᱥᱟᱨᱟᱜ ᱡᱤᱱᱤᱥ, ᱥᱟᱱᱛᱟᱞᱤ ᱨᱮ ᱢᱤᱫ ᱵᱟᱨ ᱱᱚᱝᱠᱟᱱ ᱟᱲᱟᱝ ᱢᱮᱱᱟᱜᱼᱟ, ᱚᱠᱟ ᱫᱚ ᱚᱞ ᱪᱤᱠᱤ ᱛᱮᱫᱚ ᱟᱹᱰᱤ ᱯᱩᱥᱴᱟᱹᱣ ᱫᱚ ᱵᱟᱝ ᱚᱞᱚᱜᱼᱟ᱾ ᱡᱮᱞᱮᱠᱟᱢ ᱢᱮᱱ ᱠᱮᱭᱟ ᱚᱲᱟᱜ ᱟᱨ ᱚᱲᱟᱜᱽ᱾ ᱟᱸᱡᱚᱢ ᱫᱚ ᱛᱷᱚᱲᱟ ᱢᱤᱫ ᱧᱚᱜ ᱜᱮ ᱟᱸᱡᱚᱢᱚᱜᱼᱟ, ᱢᱮᱱᱠᱷᱟᱱ ᱡᱩᱫᱟᱹ ᱡᱩᱫᱟᱹ ᱜᱮᱭᱟ, ᱚᱲᱟᱜ ᱟᱨ ᱚᱲᱟᱜᱽ᱾ ᱟᱨ ᱚᱱᱟ ᱪᱷᱟᱰᱟ ᱠᱟᱛᱮ ᱟᱨᱦᱚᱸ ᱟᱭᱢᱟ ᱱᱚᱝᱠᱟᱱ ᱟᱲᱟᱝ ᱢᱮᱱᱟᱜᱼᱟ, ᱥᱚᱵᱫᱚ ᱢᱮᱱᱟᱜᱼᱟ, ᱚᱠᱟ ᱫᱚ ᱢᱤᱫ ᱜᱮ ᱟᱸᱡᱚᱢᱚᱜ ᱨᱮᱦᱚᱸ ᱡᱩᱫᱟᱹ ᱡᱩᱫᱟᱹ ᱜᱮᱭᱟ᱾ ᱡᱮᱞᱮᱠᱟᱢ ᱢᱮᱱ ᱠᱮᱭᱟ ᱡᱚᱜ ᱟᱨ ᱡᱚᱜᱽ᱾ ᱡᱚᱜ ᱠᱤᱫᱟᱹᱧ, ᱡᱚᱜᱽ ᱢᱮ᱾ ᱵᱟᱱᱟᱨ ᱢᱤᱫ ᱧᱚᱜ ᱜᱮ ᱟᱸᱡᱚᱢᱚᱜ ᱠᱟᱱ ᱨᱮᱦᱚᱸ ᱡᱩᱫᱟᱹ ᱡᱩᱫᱟᱹ ᱜᱮᱭᱟ᱾ ᱡᱚᱜ ᱠᱤᱫᱟᱹᱧ, ᱡᱚᱜᱽ ᱢᱮ᱾ ᱟᱨ ᱢᱤᱫᱴᱮᱡ ᱱᱚᱝᱠᱟᱱᱟᱜ ᱤᱧ ᱢᱮᱱ ᱠᱮᱭᱟ, ᱵᱟᱯᱟᱜ ᱟᱨ ᱵᱟᱯᱟᱜᱽ, ᱚᱠᱟ ᱫᱚ ᱦᱤᱱᱫᱤ ᱛᱮᱫᱚ ᱛᱟᱞᱟᱠ ᱵᱚᱱ ᱢᱮᱱ, ᱚᱱᱟ ᱨᱮᱵᱚᱱ ᱢᱮᱱ ᱫᱟᱲᱮ ᱠᱤᱱᱟ ᱵᱟᱯᱟᱜ ᱮᱱᱟ ᱠᱤᱱ᱾ ᱟᱨ ᱱᱚᱣᱟ ᱦᱚᱸᱵᱚᱱ ᱢᱮᱱ ᱫᱟᱲᱮ ᱠᱤᱱᱟ ᱵᱟᱯᱟᱜᱽ ᱞᱟᱹᱜᱤᱫ ᱠᱤᱱ᱾ ᱟᱫᱚ ᱱᱚᱣᱟ ᱢᱤᱫ ᱧᱚᱜ ᱜᱮ ᱟᱸᱡᱚᱢᱚᱜ ᱠᱟᱱ ᱨᱮᱦᱚᱸ, ᱱᱚᱣᱟ ᱫᱚ ᱡᱩᱫᱟᱹ ᱡᱩᱫᱟᱹ ᱜᱮᱭᱟ᱾ ᱟᱫᱚ ᱠᱟᱛᱷᱟᱭ ᱱᱚᱣᱟ ᱥᱚᱵᱫᱚ, ᱵᱟᱱᱟᱨ ᱥᱚᱵᱫᱚ ᱜᱮ ᱚᱞ ᱪᱤᱠᱤ ᱨᱮᱫᱚ ᱢᱤᱫ ᱜᱮ ᱚᱞᱚᱜ ᱠᱟᱱᱟ᱾ ᱛᱚᱵᱮ ᱡᱩᱫᱤ ᱨᱳᱢᱟᱱ ᱞᱤᱯᱤ ᱵᱟᱵᱚᱫ ᱵᱚᱱ ᱜᱟᱞᱢᱟᱨᱟᱣ ᱞᱮᱠᱷᱟᱡ, ᱨᱳᱢᱟᱱ ᱞᱤᱯᱤ ᱵᱟᱵᱚᱫ ᱨᱮ ᱠᱚᱭᱮᱠᱴᱤ ᱯᱷᱟᱭᱫᱟᱧ ᱧᱮᱞ ᱧᱟᱢ ᱮᱫᱟ᱾ ᱡᱚᱛᱚ ᱠᱷᱚᱡ ᱯᱟᱹᱦᱤᱞ, ᱫᱟᱲᱮᱭᱟᱜ ᱠᱷᱟᱱ ᱟᱵᱚᱨᱮᱱ ᱵᱟᱹᱲᱛᱤ ᱠᱷᱚᱱ ᱵᱟᱹᱲᱛᱤ ᱦᱚᱲ ᱟᱵᱚᱨᱮᱱ ᱜᱤᱫᱽᱨᱟᱹ ᱫᱚ ᱤᱝᱞᱤᱥ ᱢᱤᱰᱤᱭᱟᱢ ᱥᱠᱩᱞ ᱨᱮᱵᱚᱱ ᱯᱟᱲᱦᱟᱣ ᱦᱚᱪᱚᱭᱮᱫ ᱠᱚᱣᱟ᱾ ᱟᱨ ᱱᱚᱣᱟ ᱤᱭᱟᱹᱛᱮ ᱩᱱᱠᱩ ᱫᱚ ᱨᱳᱢᱟᱱ ᱞᱤᱯᱤ ᱫᱚ ᱟᱹᱰᱤ ᱛᱮᱫ ᱟᱹᱰᱤ ᱟᱞᱜᱟ ᱛᱮᱠᱚ ᱪᱮᱫ ᱫᱟᱲᱮᱭᱟᱜ ᱠᱟᱱᱟ᱾ ᱟᱨ ᱡᱩᱫᱤ ᱟᱵᱚᱨᱮᱱ ᱜᱤᱫᱽᱨᱟᱹ ᱚᱱᱟ ᱨᱳᱢᱟᱱ ᱞᱤᱯᱤ ᱛᱮᱜᱮ ᱟᱵᱚᱣᱟᱜ ᱵᱷᱟᱥᱟ ᱥᱟᱱᱛᱟᱞᱤ ᱠᱚ ᱚᱞ ᱠᱷᱟᱱ, ᱱᱚᱣᱟ ᱫᱚ ᱩᱱᱠᱩ ᱞᱟᱹᱜᱤᱫ ᱟᱹᱰᱤ ᱛᱮᱫ ᱟᱹᱰᱤ ᱨᱟᱹᱥᱠᱟᱹ ᱨᱮᱱᱟᱜ ᱠᱟᱛᱷᱟ ᱦᱩᱭ ᱫᱟᱲᱮᱭᱟᱜᱼᱟ᱾ ᱩᱱᱠᱩ ᱟᱨ ᱢᱤᱫᱴᱮᱡ ᱱᱟᱣᱟ ᱛᱮ ᱢᱤᱫᱴᱮᱡ ᱫᱚᱥᱟᱨ ᱞᱤᱯᱤ ᱪᱮᱫ ᱵᱟᱝ ᱦᱩᱭᱩᱜ ᱠᱟᱱ ᱛᱟᱠᱚᱣᱟ᱾ ᱫᱚᱥᱟᱨᱟᱜ ᱡᱤᱱᱤᱥ, ᱨᱳᱢᱟᱱ ᱞᱤᱯᱤ ᱫᱚ ᱢᱤᱫᱴᱮᱡ ᱜᱞᱳᱵᱟᱞ ᱞᱤᱯᱤ ᱠᱟᱱᱟ, ᱥᱮ ᱜᱚᱴᱟ ᱫᱷᱟᱹᱨᱛᱤ ᱨᱮ ᱱᱚᱣᱟ ᱫᱚ ᱱᱤᱛᱚᱜ ᱫᱚ ᱵᱮᱵᱚᱦᱟᱨᱚᱜ ᱠᱟᱱᱟ᱾ ᱟᱫᱚ ᱚᱱᱟ ᱤᱭᱟᱹᱛᱮ ᱡᱩᱫᱤ ᱨᱳᱢᱟᱱ ᱞᱤᱯᱤ ᱛᱮ ᱟᱵᱚ ᱥᱟᱱᱛᱟᱞᱤ ᱵᱚᱱ ᱚᱞ, ᱱᱚᱣᱟ ᱫᱚ ᱢᱤᱫᱴᱮᱡ ᱜᱚᱨᱚᱵᱽ ᱨᱮᱱᱟᱜ ᱵᱤᱥᱚᱭ ᱦᱚᱸ ᱦᱩᱭ ᱫᱟᱲᱮᱭᱟᱜᱼᱟ᱾ ᱳ, ᱟᱯᱮ ᱫᱚ ᱥᱟᱱᱛᱟᱞᱤ, ᱟᱯᱮ ᱨᱳᱢᱟᱱ ᱛᱮᱯᱮ ᱚᱞᱟ? ᱣᱟᱣ! ᱚᱱᱟ ᱢᱤᱫᱴᱮᱡ ᱜᱷᱟᱢᱚᱸᱰ ᱨᱮᱱᱟᱜ ᱵᱤᱥᱚᱭ ᱦᱩᱭ ᱫᱟᱲᱮᱭᱟᱜᱼᱟ᱾ ᱛᱮᱥᱟᱨᱟᱜ ᱡᱤᱱᱤᱥ, ᱨᱳᱢᱟᱱ ᱞᱤᱯᱤ ᱵᱟᱰᱟᱭ ᱫᱷᱟᱹᱨᱛᱤ ᱨᱮᱱ ᱡᱚᱛᱚ ᱦᱚᱲ ᱠᱚ ᱟᱹᱰᱤ ᱛᱮᱫ ᱟᱹᱰᱤ ᱟᱞᱜᱟ ᱛᱮ ᱥᱟᱱᱛᱟᱞᱤ ᱯᱟᱲᱦᱟᱣ ᱥᱮ ᱥᱟᱱᱛᱟᱞᱤ ᱚᱞ ᱵᱚᱱ ᱪᱮᱫ ᱫᱟᱲᱮᱭᱟᱠᱚᱣᱟ ᱥᱮ ᱠᱚ ᱪᱮᱫ ᱫᱟᱲᱮᱭᱟᱜᱼᱟ᱾ ᱢᱤᱫ ᱵᱟᱨ ᱴᱩᱰᱟᱹᱜ, ᱨᱮᱞᱟ, ᱯᱷᱟᱨᱠᱟ, ᱤᱱᱟᱹ ᱠᱚ ᱡᱩᱫᱤ ᱠᱚ ᱪᱮᱫ ᱞᱮᱠᱷᱟᱱ ᱜᱮ ᱥᱟᱱᱛᱟᱞᱤ ᱫᱚ ᱟᱹᱰᱤ ᱛᱮᱫ ᱟᱹᱰᱤ ᱯᱩᱥᱴᱟᱹᱣ ᱛᱮ ᱨᱳᱢᱟᱱ ᱞᱤᱯᱤ ᱛᱮᱠᱚ ᱚᱞ ᱫᱟᱲᱮᱭᱟᱜᱼᱟ᱾ ᱟᱨ ᱯᱩᱱᱟᱜ ᱡᱤᱱᱤᱥ, ᱥᱟᱱᱛᱟᱞᱤ ᱨᱮᱭᱟᱜ ᱡᱚᱛᱚ ᱟᱲᱟᱝ ᱟᱹᱰᱤ ᱛᱮᱫ ᱟᱹᱰᱤ ᱯᱩᱥᱴᱟᱹᱣ ᱛᱮ ᱵᱚᱱ ᱚᱞ ᱫᱟᱲᱮᱭᱟᱜᱼᱟ᱾ ᱡᱩᱫᱤ ᱱᱩᱠᱥᱟᱱᱤᱧ ᱢᱮᱱ ᱞᱮᱠᱷᱟᱡ, ᱱᱩᱠᱥᱟᱱ ᱱᱚᱣᱟ ᱨᱮ ᱢᱤᱫ ᱵᱟᱨ ᱡᱤᱱᱤᱥᱤᱧ ᱧᱮᱞ ᱧᱟᱢ ᱮᱫᱟ᱾ ᱡᱚᱛᱚ ᱠᱷᱚᱡ ᱯᱟᱹᱦᱤᱞ ᱡᱤᱱᱤᱥ ᱫᱚ ᱱᱚᱣᱟ ᱠᱟᱱᱟ ᱡᱮ ᱟᱵᱚ ᱱᱚᱣᱟ ᱵᱚᱱ ᱢᱮᱱ ᱫᱟᱲᱮᱭᱟᱜᱼᱟ, ᱨᱳᱢᱟᱱ ᱫᱚ ᱢᱤᱫᱴᱮᱡ ᱵᱤᱫᱮᱥᱤ ᱞᱤᱯᱤ ᱠᱟᱱᱟ, ᱥᱮ ᱛᱷᱚᱲᱟ ᱵᱤᱫᱮᱥᱤ ᱡᱤᱱᱤᱥ ᱞᱮᱠᱟ ᱟᱴᱠᱟᱨᱚᱜ ᱠᱟᱱᱟ᱾ ᱫᱚᱥᱟᱨᱟᱜ ᱡᱤᱱᱤᱥ, ᱟᱯᱱᱟᱨᱟᱜ ᱞᱤᱯᱤ ᱵᱟᱝ ᱛᱟᱦᱮᱱ ᱠᱟᱨᱚᱱ ᱛᱮ ᱛᱟᱠ ᱛᱟᱠ ᱨᱮ ᱟᱵᱚ ᱱᱚᱣᱟ ᱵᱚᱱ ᱦᱩᱫᱤᱥ ᱫᱟᱲᱮᱭᱟᱜᱼᱟ ᱡᱮ ᱟᱵᱚ ᱱᱤᱭᱟᱹᱛᱮ ᱦᱚᱲ ᱪᱮᱫ ᱠᱚ ᱦᱩᱫᱤᱥᱟ, ᱡᱮ ᱱᱩᱠᱩ ᱫᱚ ᱟᱠᱚ ᱢᱤᱫᱴᱮᱡ ᱞᱤᱯᱤ ᱦᱚᱸ ᱵᱟᱠᱚ ᱵᱮᱱᱟᱣ ᱫᱟᱲᱮᱭᱟᱠᱟᱣᱱᱟ᱾ ᱟᱫᱚ ᱱᱤᱭᱟᱹ ᱪᱷᱟᱰᱟ ᱠᱟᱛᱮ ᱡᱩᱫᱤ ᱟᱯᱮ ᱱᱚᱣᱟ ᱨᱮ ᱡᱟᱦᱟᱱ ᱯᱷᱟᱭᱫᱟ ᱥᱮ ᱱᱩᱠᱥᱟᱱ ᱯᱮ ᱧᱮᱞᱮᱫ ᱛᱟᱵᱚᱱ ᱠᱷᱟᱱ, ᱡᱟᱹᱨᱩᱲ ᱠᱚᱢᱮᱱᱴ ᱵᱚᱠᱥ ᱨᱮ ᱱᱚᱣᱟ ᱵᱟᱵᱚᱫ ᱛᱮ ᱚᱞ ᱛᱟᱵᱚᱱ ᱯᱮ᱾ ᱛᱚᱵᱮ ᱵᱟᱱᱟᱨ ᱨᱮᱜᱮ ᱵᱚᱱ ᱧᱮᱞ ᱠᱮᱫᱟ, ᱛᱷᱚᱲᱟ ᱯᱷᱟᱭᱫᱟ ᱟᱨ ᱛᱷᱚᱲᱟ ᱱᱩᱠᱥᱟᱱ ᱫᱚ ᱢᱮᱱᱟᱜ ᱜᱮᱭᱟ᱾ ᱟᱫᱚ ᱡᱩᱫᱤ ᱵᱟᱱᱟᱨ ᱡᱤᱱᱤᱥ ᱤᱧ ᱧᱮᱞ ᱞᱮᱠᱷᱟᱡ ᱟᱨ ᱱᱚᱣᱟ ᱨᱮ ᱡᱩᱫᱤ ᱤᱧ ᱤᱧᱟᱹᱜ ᱢᱚᱛᱟᱢᱚᱛ ᱮᱢ ᱥᱟᱱᱟᱭᱮᱫᱤᱧ ᱠᱟᱱ ᱥᱮ ᱮᱢᱤᱧ ᱢᱮᱱᱮᱫ ᱠᱟᱱ ᱠᱷᱟᱡ, ᱤᱧ ᱫᱚ ᱨᱳᱢᱟᱱ ᱥᱮᱫ ᱜᱮ ᱛᱷᱚᱲᱟ ᱜᱟᱱ ᱵᱟᱹᱲᱛᱤᱧ ᱟᱣᱮᱞᱚᱜ ᱠᱟᱱᱟ᱾ ᱟᱨ ᱚᱱᱟ ᱨᱮᱱᱟᱝ ᱫᱚ ᱠᱚᱭᱮᱠᱴᱤ ᱠᱟᱨᱚᱱ ᱢᱮᱱᱟᱜᱼᱟ᱾ ᱡᱚᱛᱚ ᱠᱷᱚᱡ ᱯᱟᱹᱦᱤᱞ ᱠᱟᱨᱚᱱ, ᱞᱤᱯᱤ ᱫᱚ ᱢᱤᱫᱴᱮᱡ ᱥᱟᱯᱟᱵ ᱥᱮ ᱤᱝᱞᱤᱥ ᱛᱮᱠᱚ ᱢᱮᱱᱟ ᱴᱩᱞᱥ, ᱥᱟᱯᱟᱵ ᱥᱮ ᱴᱩᱞᱥ ᱞᱮᱠᱟᱱ ᱡᱤᱱᱤᱥ ᱠᱟᱱᱟ᱾ ᱟᱫᱚ ᱢᱤᱫᱴᱮᱱ ᱡᱩᱫᱤ ᱥᱟᱯᱟᱵ ᱮᱢ ᱵᱮᱱᱟᱣ ᱠᱮᱫ ᱥᱮ ᱴᱩᱞᱥ ᱮᱢ ᱵᱮᱱᱟᱣ ᱠᱮᱫ, ᱚᱱᱟ ᱢᱚᱛᱚ ᱛᱮᱜᱮ ᱟᱢ ᱫᱚ ᱥᱚᱯᱷᱚᱞ ᱫᱟᱲᱮᱭᱟᱜᱼᱟ, ᱚᱱᱟ ᱨᱮᱱᱟᱝ ᱡᱟᱦᱟᱱ ᱜᱮᱨᱮᱱᱴᱤ ᱫᱚ ᱵᱟᱝ ᱠᱟᱱᱟ᱾ ᱟᱢ ᱴᱷᱮᱡ ᱟᱹᱰᱤ ᱛᱮᱫ ᱟᱹᱰᱤ ᱢᱚᱡᱽ ᱟᱨ ᱞᱟᱥᱮᱨ ᱴᱮᱸᱜᱚᱡ ᱢᱮᱱᱟᱜ, ᱚᱱᱟ ᱨᱮᱱᱟᱝ ᱢᱟᱱᱮ ᱱᱚᱣᱟ ᱫᱚ ᱵᱟᱝ ᱠᱟᱱᱟ ᱡᱮ ᱟᱢ ᱟᱹᱰᱤ ᱩᱛᱟᱹᱨ ᱫᱟᱨᱮᱢ ᱢᱟᱜ ᱮᱫ ᱠᱟᱱ᱾ ᱢᱤᱫᱴᱮᱱ ᱦᱚᱲ ᱵᱷᱚᱛᱲᱟ ᱴᱮᱸᱜᱚᱡ ᱥᱮ ᱠᱚᱭ ᱟᱹᱜᱩᱣᱟᱜ ᱴᱮᱸᱜᱚᱡ ᱛᱮᱦᱚᱸ ᱡᱩᱫᱤ ᱠᱩᱨᱩᱢᱩᱴᱩ ᱵᱟᱹᱲᱛᱤ ᱛᱟᱦᱮᱱ ᱛᱟᱭ ᱠᱷᱟᱱ, ᱵᱟᱹᱲᱛᱤ ᱫᱟᱨᱮ ᱢᱟᱜ ᱵᱷᱤᱸᱫᱟᱹᱲ ᱫᱟᱲᱮᱭᱟᱜᱼᱟ᱾ ᱫᱚᱥᱟᱨᱟᱜ ᱡᱤᱱᱤᱥ, ᱱᱤᱛᱚᱜ ᱡᱩᱜᱽ ᱨᱮ ᱡᱩᱫᱤ ᱵᱚᱱ ᱢᱮᱱ ᱞᱮᱠᱷᱟᱡ, ᱱᱤᱛᱚᱜ ᱡᱩᱜᱽ ᱨᱮᱫᱚ ᱡᱚᱛᱚ ᱡᱤᱱᱤᱥ ᱜᱮ ᱜᱞᱳᱵᱟᱞ ᱪᱟᱵᱟᱭᱮᱱᱟ᱾ ᱱᱟᱣᱟ ᱱᱟᱣᱟ ᱡᱤᱱᱤᱥ ᱟᱵᱤᱥᱠᱟᱨ ᱦᱮᱡ ᱮᱱ ᱤᱭᱟᱹᱛᱮ ᱟᱹᱰᱤ ᱩᱛᱟᱹᱨ ᱞᱳᱠᱟᱞ ᱨᱮᱱᱟᱝ ᱡᱤᱱᱤᱥ ᱠᱚᱫᱚ ᱱᱤᱛᱚᱜ ᱫᱚ ᱟᱹᱰᱤ ᱡᱟᱹᱥᱛᱤ ᱫᱚ ᱵᱟᱵᱚᱱ ᱵᱮᱵᱚᱦᱟᱨᱮᱫ ᱠᱟᱱᱟ᱾ ᱟᱫᱚ ᱚᱱᱟ ᱤᱭᱟᱹᱛᱮ ᱡᱩᱫᱤ ᱟᱵᱚ ᱛᱟᱞᱟᱨᱮ ᱡᱩᱫᱤ ᱜᱞᱳᱵᱟᱞ ᱞᱤᱯᱤ ᱥᱮ ᱢᱤᱫ ᱨᱚᱠᱚᱢ ᱛᱮ ᱢᱮᱱ ᱠᱮᱫᱟ, ᱜᱚᱴᱟ ᱫᱤᱥᱚᱢ ᱨᱮᱱ ᱦᱚᱲ ᱚᱠᱟᱴᱟᱜ ᱞᱤᱯᱤ ᱠᱚ ᱵᱟᱰᱟᱭ, ᱚᱱᱟᱛᱮ ᱡᱩᱫᱤ ᱟᱵᱚ ᱥᱟᱱᱛᱟᱞᱤ ᱵᱚᱱ ᱚᱞ ᱫᱟᱲᱮᱭᱟᱜ ᱠᱷᱟᱱ, ᱱᱚᱣᱟ ᱫᱚ ᱟᱹᱰᱤ ᱛᱮᱫ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱟᱨ ᱚᱱᱟ ᱞᱟᱹᱜᱤᱫ ᱛᱮ ᱢᱤᱫᱴᱮᱡ ᱟᱨ ᱞᱳᱠᱟᱞ ᱞᱤᱯᱤ ᱵᱮᱱᱟᱣ ᱟᱨ ᱚᱱᱟ ᱪᱮᱫ ᱨᱮᱱᱟᱜ ᱟᱹᱰᱤ ᱵᱟᱹᱲᱛᱤ ᱡᱟᱹᱨᱩᱲ ᱫᱚ ᱤᱧ ᱵᱟᱹᱧ ᱧᱮᱞ ᱧᱟᱢᱮᱫ ᱠᱟᱱᱟ᱾ ᱛᱮᱥᱟᱨᱟᱜ ᱡᱤᱱᱤᱥ, ᱟᱵᱚᱨᱮᱱ ᱜᱤᱫᱽᱨᱟᱹ ᱠᱚ ᱟᱞᱜᱟ ᱛᱮ ᱥᱟᱱᱛᱟᱞᱤ ᱠᱚ ᱚᱞ ᱫᱟᱲᱮᱭᱟᱜᱼᱟ᱾ ᱨᱳᱢᱟᱱ ᱞᱤᱯᱤ ᱢᱟ ᱟᱠᱚ ᱥᱠᱩᱞ ᱠᱚᱨᱮ ᱠᱚ ᱪᱮᱫ ᱮᱫ ᱠᱟᱱ ᱜᱮ᱾ ᱟᱫᱚ ᱚᱱᱟ ᱤᱭᱟᱹᱛᱮ ᱩᱱᱠᱩ ᱥᱟᱱᱛᱟᱞᱤ ᱚᱞ ᱫᱚ ᱟᱹᱰᱤ ᱛᱮᱫ ᱟᱹᱰᱤ ᱟᱞᱜᱟ ᱛᱮᱠᱚ ᱚᱞ ᱫᱟᱲᱮᱭᱟᱜᱼᱟ᱾ ᱟᱹᱰᱤ ᱛᱮᱫ ᱟᱹᱰᱤ ᱨᱟᱹᱥᱠᱟᱹ ᱱᱚᱣᱟ ᱦᱩᱭ ᱫᱟᱲᱮᱭᱟᱜᱼᱟ ᱡᱮ ᱮᱠᱮᱱ ᱢᱤᱫᱴᱮᱱ ᱞᱤᱯᱤ ᱚᱠᱟ ᱠᱚ ᱪᱮᱫ ᱠᱮᱫ, ᱤᱱᱟᱹ ᱛᱮᱜᱮ ᱥᱟᱱᱛᱟᱞᱤ ᱠᱚ ᱚᱞ ᱫᱟᱲᱮᱭᱟᱜ ᱠᱟᱱᱟ᱾ ᱥᱮᱧ ᱢᱮᱱ ᱠᱮᱭᱟ, ᱡᱩᱫᱤ ᱢᱤᱫᱴᱮᱱ ᱰᱟᱹᱰᱩ ᱛᱮᱜᱮ ᱡᱤᱞ ᱩᱛᱩ ᱟᱨ ᱫᱟᱠᱟ ᱵᱟᱱᱟᱨᱤᱧ ᱜᱷᱟᱱᱴᱟ ᱫᱟᱲᱮᱭᱟᱜ ᱠᱷᱟᱡ, ᱵᱟᱨᱭᱟ ᱰᱟᱹᱰᱩ ᱫᱚ ᱪᱮᱫᱟᱜ ᱤᱧ ᱠᱤᱨᱤᱧᱟ? ᱟᱨ ᱯᱩᱱᱟᱜ ᱡᱤᱱᱤᱥ, ᱡᱟᱦᱟᱸ ᱛᱟᱠ ᱫᱮᱥᱤ ᱟᱨ ᱵᱤᱫᱮᱥᱤ ᱨᱮᱱᱟᱝ ᱥᱟᱣᱟᱞ ᱠᱟᱱᱟ, ᱫᱮᱥᱤ ᱟᱨ ᱵᱤᱫᱮᱥᱤ ᱨᱮᱱᱟᱝ ᱰᱤᱵᱮᱴ ᱫᱚ ᱤᱧ ᱫᱚᱧ ᱢᱮᱱᱟ ᱱᱤᱛ ᱠᱟᱛᱮ ᱫᱚ ᱟᱹᱰᱤ ᱡᱟᱹᱥᱛᱤ ᱫᱚ ᱚᱱᱟᱨᱮ ᱟᱵᱚ ᱢᱚᱱ ᱵᱟᱝ ᱞᱟᱜᱟᱣ ᱡᱟᱹᱨᱩᱲ ᱠᱟᱱ ᱛᱟᱵᱚᱱᱟ᱾ ᱪᱮᱫᱟᱜ ᱡᱮ ᱱᱤᱛ ᱠᱟᱛᱮ ᱵᱚᱱ ᱧᱮᱞ ᱞᱮᱠᱷᱟᱡ, ᱱᱤᱛᱟᱜ ᱱᱚᱣᱟ ᱡᱟᱢᱟᱱᱟ ᱨᱮ ᱡᱚᱛᱚ ᱡᱤᱱᱤᱥ ᱜᱮ ᱢᱤᱫ ᱨᱚᱠᱚᱢ ᱛᱮ ᱜᱞᱳᱵᱟᱞ ᱪᱟᱵᱟᱭᱮᱱᱟ᱾ ᱟᱨ ᱡᱚᱛᱚ ᱡᱤᱱᱤᱥ ᱨᱮᱜᱮ ᱱᱤᱛᱚᱜ ᱫᱚ ᱨᱳᱢᱟᱱ ᱜᱮ ᱵᱟᱹᱲᱛᱤ ᱫᱚᱵᱚᱱ ᱧᱮᱞᱮᱫ ᱠᱟᱱᱟ᱾ ᱦᱮᱸ, ᱥᱮ ᱨᱳᱢᱟᱱ ᱜᱮ ᱵᱟᱹᱲᱛᱤ ᱫᱮᱥᱤ ᱞᱮᱠᱟ ᱟᱴᱠᱟᱨᱚᱜ ᱠᱟᱱᱟ᱾ ᱡᱩᱫᱤ ᱵᱚᱱ ᱧᱮᱞ ᱞᱮᱠᱷᱟᱡ, ᱥᱠᱩᱞ ᱨᱮ ᱨᱳᱢᱟᱱ, ᱚᱯᱷᱤᱥ ᱨᱮ ᱨᱳᱢᱟᱱ, ᱢᱳᱵᱟᱭᱤᱞ ᱨᱮ ᱨᱳᱢᱟᱱ, ᱞᱮᱯᱴᱚᱯ ᱨᱮ ᱨᱳᱢᱟᱱ᱾ ᱟᱨ ᱨᱳᱢᱟᱱ ᱞᱤᱯᱤ ᱧᱮᱞ ᱧᱮᱞᱛᱮ ᱱᱩᱱᱟᱹᱜ ᱵᱚᱱ ᱦᱮᱣᱟ ᱪᱟᱵᱟᱭᱮᱱᱟ ᱡᱮ ᱚᱱᱟ ᱞᱤᱯᱤ ᱫᱚ ᱟᱵᱚ ᱟᱯᱱᱟᱨᱟᱜ ᱞᱮᱠᱟ ᱵᱚᱱ ᱟᱴᱠᱟᱨ ᱫᱟᱲᱮᱭᱟᱜ ᱠᱟᱱᱟ᱾ ᱟᱨ ᱚᱱᱟ ᱡᱟᱭᱜᱟ ᱨᱮᱜᱮ ᱚᱞ ᱪᱤᱠᱤ ᱫᱚ ᱯᱟᱥᱮᱡ ᱟᱹᱰᱤ ᱩᱛᱟᱹᱨ ᱦᱚᱲ ᱞᱟᱹᱜᱤᱫ ᱱᱤᱛ ᱦᱚᱸ ᱟᱹᱰᱤ ᱟᱯᱱᱟᱨ ᱫᱚ ᱵᱟᱝ ᱧᱮᱞᱚᱜ ᱠᱟᱱᱟ᱾ ᱟᱫᱚ ᱢᱩᱪᱟᱹᱫ ᱨᱮ ᱱᱚᱣᱟ ᱱᱮᱦᱚᱨ ᱤᱧ ᱥᱮᱫ ᱠᱷᱚᱱ ᱢᱮᱱᱟᱜᱼᱟ, ᱡᱩᱫᱤ ᱤᱧ ᱥᱮᱫ ᱠᱷᱚᱱ ᱡᱟᱦᱟᱱ ᱵᱷᱩᱞ ᱪᱩᱠ ᱦᱩᱭ ᱟᱠᱟᱱ ᱠᱷᱟᱱ ᱤᱠᱟᱹ ᱠᱟᱹᱧ ᱛᱟᱵᱚᱱ ᱯᱮ᱾ ᱟᱞᱚᱯᱮ ᱮᱫᱽᱨᱮ ᱥᱟᱺᱜᱤᱧᱚᱜ ᱛᱟᱵᱚᱱᱟ, ᱮᱫᱽᱨᱮ ᱠᱟᱛᱮ ᱡᱟᱦᱟᱱ ᱯᱩᱛᱞᱟ ᱠᱚ ᱟᱞᱚᱯᱮ ᱡᱮᱨᱮᱫ ᱛᱟᱵᱚᱱᱟ᱾ ᱦᱮᱸ, ᱟᱫᱚ ᱡᱩᱫᱤ ᱤᱧ ᱥᱮᱫ ᱠᱷᱚᱱ ᱡᱟᱦᱟᱱ ᱵᱷᱩᱞ ᱪᱩᱠ ᱦᱩᱭ ᱟᱠᱟᱱ ᱠᱷᱟᱱ, ᱚᱱᱟ ᱨᱮᱱᱟᱜ ᱫᱚ ᱤᱠᱟᱹᱧ ᱠᱷᱚᱡᱽ ᱠᱟᱱᱟ᱾ ᱟᱨ ᱟᱯᱮᱭᱟᱜ ᱡᱩᱫᱤ ᱡᱟᱦᱟᱱ ᱮᱴᱟᱜ ᱢᱚᱛᱟᱢᱚᱛ ᱢᱮᱱᱟᱜ, ᱛᱚᱵᱮ ᱚᱱᱟ ᱦᱚᱸ ᱱᱚᱰᱮ ᱞᱟᱹᱭ ᱥᱚᱫᱚᱨ ᱛᱟᱵᱚᱱ ᱯᱮ᱾ ᱟᱫᱚ ᱢᱩᱪᱟᱹᱫ ᱨᱮ ᱡᱚᱛᱚ ᱠᱚ ᱡᱚᱦᱟᱨ, ᱟᱯᱮ ᱡᱚᱛᱚ ᱠᱚ ᱤᱥᱚᱨᱮ ᱵᱷᱚᱨ ᱟᱯᱮ ᱢᱟ᱾